ᱱᱚᱰᱮ ᱛᱤᱱᱟᱹᱜ ᱠᱷᱚᱱ ᱯᱮ ᱱᱚᱣᱟ ᱟᱵᱚᱣᱟᱜ ᱱᱚᱣᱟ ᱵᱚᱸᱜᱟ ᱵᱩᱨᱩ ᱟᱨ ᱞᱩᱜᱩ ᱵᱟᱵᱟᱣᱟᱜ ᱡᱚ, ᱪᱮᱫ ᱵᱚᱱ ᱢᱮᱱᱟ, ᱫᱚᱨᱵᱟᱨ ᱪᱟᱹᱴᱟᱹᱱᱤ, ᱛᱤᱱᱟᱹᱜ ᱠᱷᱚᱱ ᱱᱚᱝᱠᱟ ᱵᱚᱸᱜᱟ ᱵᱩᱨᱩ ᱦᱩᱭ ᱟᱹᱜᱩᱜ ᱠᱟᱱᱟ? ᱱᱚᱣᱟ ᱫᱚ ᱚᱠᱟ ᱤᱥᱣᱤ ᱡᱟᱦᱟᱸ ᱫᱚ ᱛᱤᱱᱟᱹᱜ, ᱡᱟᱦᱟᱸ ᱟᱹᱵᱤᱱ ᱩᱭᱦᱟᱹᱨ ᱛᱮ? ᱤᱥᱣᱤ ᱜᱮᱛᱚ ᱵᱟᱹᱞᱤᱧ ᱫᱤᱥᱟᱹᱭᱮᱫᱟ, ᱚᱠᱟ ᱤᱥᱣᱤ ᱠᱷᱚᱱ ᱥᱩᱨᱩ ᱟᱠᱟᱱᱟ᱾ ᱦᱮᱸ, ᱚᱱᱠᱟ ᱢᱚᱥᱤᱭᱟ ᱵᱟᱝ ᱨᱮᱦᱚᱸ ᱚᱱᱠᱟ ᱛᱚ ᱦᱟᱨᱟᱦᱟᱨᱤ᱾ ᱛᱚ ᱟᱞᱮ ᱫᱚ ᱤᱱᱟᱹᱜ ᱫᱚ ᱚᱞ ᱯᱟᱲᱦᱟᱣ ᱵᱟᱹᱱᱩᱜ ᱞᱤᱧᱟ, ᱤᱱᱟᱹᱛᱮ ᱤᱥᱣᱤ ᱛᱮᱫᱚ ᱵᱟᱹᱞᱤᱧ ᱞᱟᱹᱭ ᱫᱟᱲᱮᱭᱟᱜᱼᱟ᱾ ᱞᱮᱠᱤᱱ 21-22 ᱥᱟᱞ ᱫᱚ ᱱᱟᱦᱟᱜ ᱦᱩᱭᱩᱜ ᱠᱟᱱᱟ᱾ ᱦᱩᱭᱩᱜ ᱠᱟᱱᱟ, ᱦᱳᱭ, ᱦᱳᱭ᱾ ᱦᱮᱸ᱾ ᱟᱫᱚ ᱱᱚᱣᱟ ᱫᱚ ᱱᱟᱦᱟᱜ ᱪᱮᱫ ᱵᱚᱱ ᱢᱮᱛᱟᱜ ᱠᱟᱱᱟ ᱱᱚᱣᱟ? ᱱᱚᱣᱟ ᱡᱮ ᱱᱚᱰᱮ ᱡᱮ ᱡᱟᱦᱟᱸ ᱱᱚᱰᱮ? ᱱᱚᱣᱟ ᱫᱚ ᱫᱤᱠᱩ ᱫᱚᱠᱚ ᱢᱮᱛᱟᱜ ᱠᱟᱱᱟ ᱪᱷᱟᱹᱨ ᱥᱟᱹᱨᱤᱭᱟᱹ ᱫᱷᱟᱢ᱾ ᱦᱳᱭ᱾ ᱟᱨ ᱟᱵᱚ ᱫᱚᱵᱚ ᱢᱮᱛᱟᱜ ᱠᱟᱱᱟ ᱚᱱᱮ ᱡᱮ ᱚᱞ ᱟᱠᱟᱱ ᱜᱮ᱾ ᱦᱳᱭ᱾ ᱡᱚ ᱠᱟᱯᱟᱴ, ᱫᱷᱤᱨᱤ ᱠᱟᱯᱟᱴ, ᱫᱷᱤᱨᱤ ᱦᱮᱸ, ᱠᱟᱯᱟᱴ᱾ ᱫᱷᱤᱨᱜᱚᱲ ᱠᱟᱯᱟᱴ᱾ ᱦᱳᱭ᱾ ᱱᱚᱣᱟ ᱠᱟᱱᱟ ᱟᱵᱚᱣᱟᱜ ᱫᱚ, ᱟᱵᱚᱣᱟᱜ ᱥᱟᱱᱛᱟᱲ ᱛᱮᱫᱚ᱾ ᱦᱮᱸ, ᱦᱮᱸ᱾ ᱟᱨ ᱫᱤᱠᱩᱣᱟᱜ ᱵᱷᱟᱥᱟ ᱨᱮᱫᱚ ᱢᱮᱱᱟᱜᱼᱟ ᱠᱤ ᱪᱷᱟᱹᱨ ᱥᱟᱹᱨᱤᱭᱟᱹ ᱫᱷᱟᱨᱟᱢ ᱫᱚ᱾ ᱦᱮᱸ, ᱦᱮᱸ᱾ ᱟᱫᱚ ᱮᱛᱚᱦᱚᱵ ᱫᱚ ᱟᱵᱚ ᱥᱟᱱᱛᱟᱲ ᱠᱚ ᱪᱮ ᱱᱩᱠᱩ ᱪᱷᱟᱹᱛᱤᱠ ᱠᱚᱠᱚ? ᱱᱚᱣᱟ ᱫᱚ ᱟᱵᱚᱣᱟᱜ ᱜᱮ ᱮᱛᱚᱦᱚᱵ ᱠᱟᱱᱟ᱾ ᱦᱮᱸ, ᱛᱚ ᱩᱱᱠᱩ ᱟᱵᱚ ᱧᱮᱞᱛᱮ ᱱᱩᱠᱩ ᱫᱚᱠᱚ ᱵᱚᱞᱚ ᱟᱠᱟᱱᱟ᱾ ᱮᱱᱠᱷᱟᱱ ᱱᱚᱣᱟ ᱵᱟᱵᱚᱫ ᱛᱮ ᱟᱵᱚᱣᱟᱜ ᱦᱚᱸ ᱱᱚᱣᱟ ᱪᱮᱫ ᱯᱚᱫᱚᱠᱷᱮᱯ ᱦᱚᱸ ᱵᱟᱹᱱᱩᱜ ᱟᱱᱟᱝ? ᱵᱟᱵᱚᱫ? ᱟᱵᱚ ᱱᱚᱣᱟ ᱡᱩᱫᱤ ᱱᱚᱝᱠᱟ ᱵᱟᱹᱭ ᱵᱟᱹᱭ ᱛᱮᱠᱚ ᱮᱲᱮᱭᱮᱫ ᱵᱚᱱᱟ, ᱱᱚᱣᱟ ᱵᱟᱵᱚᱫ ᱛᱮ ᱟᱨᱦᱚᱸ ᱪᱮᱫ ᱵᱟᱹᱱᱩᱜᱼᱟ ᱛᱟᱵᱚ ᱟᱵᱚᱣᱟᱜ? ᱛᱚ ᱱᱚᱣᱟ ᱫᱚ ᱢᱤᱴᱤᱝ ᱠᱚ ᱫᱚᱦᱚ ᱞᱮᱫᱼᱟ ᱢᱤᱫ ᱥᱚᱢᱚᱭ ᱨᱮ᱾ ᱦᱳᱭ᱾ ᱛᱚ ᱩᱱ ᱨᱮᱠᱚ ᱢᱮᱛᱟ ᱞᱮᱫ ᱠᱚᱜᱮᱭᱟ ᱠᱤ ᱢᱟᱱᱮ ᱱᱚᱣᱟ ᱫᱚ ᱟᱞᱮᱭᱟᱜ ᱫᱷᱚᱨᱚᱢ ᱜᱟᱲ ᱠᱟᱱᱟ᱾ ᱦᱳᱭ, ᱦᱳᱭ᱾ ᱫᱤᱠᱩ ᱫᱚ ᱢᱟᱱᱮ ᱯᱩᱡᱟᱹ ᱯᱟᱴ ᱫᱚ ᱢᱟᱱᱟ ᱵᱟᱹᱱᱩᱜᱼᱟ, ᱦᱳᱭ᱾ ᱞᱮᱠᱤᱱ ᱟᱯᱮ ᱫᱚ ᱯᱩᱡᱟᱹ ᱯᱟᱴᱚᱜ ᱯᱮ ᱟᱨ ᱥᱮᱱᱚᱜ ᱯᱮ᱾ ᱞᱮᱠᱤᱱ ᱩᱱᱠᱩ ᱫᱚ ᱫᱷᱤᱨᱮ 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 ᱢᱟᱱᱮ ᱠᱚ ᱵᱩᱥᱩᱵ ᱵᱚᱞᱚᱭᱮᱱ ᱛᱮᱠᱚ ᱫᱩᱲᱩᱵ ᱥᱟᱦᱟᱣᱟᱭᱮᱱᱟ᱾ ᱦᱳᱭ, ᱱᱚᱝᱠᱟ ᱱᱚᱝᱠᱟ ᱫᱚ ᱵᱟᱹᱭ ᱵᱟᱹᱭ ᱛᱮ ᱱᱟᱦᱟᱜ ᱟᱵᱚ ᱠᱚ ᱥᱟᱦᱟ ᱤᱫᱤᱭᱮᱫ ᱵᱚᱱᱟ᱾ ᱥᱟᱦᱟ ᱤᱫᱤᱭᱮᱫ ᱵᱚᱱᱟ ᱠᱚ ᱟᱵᱚ ᱫᱚ᱾ ᱤᱥᱞᱤᱭᱮ ᱜᱮ ᱢᱟᱱᱮ ᱱᱤᱛᱚᱜ ᱫᱚ ᱢᱟᱱᱮ ᱩᱱᱠᱩ ᱡᱟᱦᱟᱸ ᱠᱚ ᱥᱟᱦᱟ ᱤᱫᱤᱜ ᱠᱟᱱᱟ, ᱟᱵᱚ ᱜᱮᱵᱚ ᱢᱤᱫ ᱟᱲᱮᱜ ᱠᱟᱱᱟ᱾ ᱟᱪᱪᱷᱟ, ᱟᱹᱵᱤᱱᱟᱜ ᱧᱩᱛᱩᱢ ᱫᱚ ᱪᱮᱫ? ᱟᱹᱞᱤᱧᱟᱜ ᱧᱩᱛᱩᱢ ᱥᱤᱵᱡᱤ ᱥᱚᱨᱮᱱ᱾ ᱦᱮᱸ, ᱦᱮᱸ᱾ ᱟᱨ ᱵᱟᱵᱟ ᱨᱮᱭᱟᱜ ᱧᱩᱛᱩᱢ ᱫᱚ ᱫᱚᱨᱵᱟᱨᱤ ᱥᱚᱨᱮᱱ᱾ ᱟᱨ ᱩᱱᱤ ᱫᱚ ᱟᱭᱳ ᱯᱚᱨᱤᱵᱟᱨ ᱠᱟᱱᱟ᱾ ᱦᱳᱭ, ᱜᱩᱨᱩ ᱟᱭᱳ ᱠᱟᱱᱟᱭ᱾ ᱜᱩᱨᱩ ᱟᱭᱳ ᱠᱟᱱ ᱛᱟᱵᱚᱱᱟ᱾ ᱱᱩᱠᱤᱱ ᱜᱮ ᱱᱚᱰᱮ ᱠᱤᱱ ᱵᱚᱸᱜᱟᱭᱮᱫ ᱯᱟᱞᱮ ᱛᱚ? ᱦᱮᱸ᱾ ᱥᱮᱫᱟᱭ ᱫᱚ ᱟᱞᱮ ᱦᱟᱲᱟᱢ ᱦᱚᱲᱮ ᱵᱚᱸᱜᱟ ᱠᱟᱱ ᱛᱟᱦᱮᱱᱟ, ᱦᱮᱸ᱾ ᱫᱚᱨᱵᱟᱨᱤ ᱥᱚᱨᱮᱱ᱾ ᱦᱳᱭ, ᱦᱳᱭ᱾ ᱛᱚ ᱩᱱᱤ ᱠᱷᱚᱡ ᱫᱚ ᱟᱹᱞᱤᱧ, ᱩᱱᱤ ᱠᱤᱱ ᱫᱟᱱᱟ ᱵᱚᱸᱜᱟ ᱛᱟᱞᱟᱭᱮᱱ ᱠᱷᱚᱡ ᱫᱚ ᱟᱹᱞᱤᱧ ᱯᱟᱹᱨᱤ ᱞᱤᱧ ᱵᱚᱸᱜᱟᱭᱮᱱᱟ᱾ ᱛᱚ ᱚᱱᱠᱟᱛᱮ ᱟᱹᱞᱤᱧ ᱫᱚ ᱦᱮᱱᱟᱜ ᱛᱟᱹᱞᱤᱧ ᱜᱮᱭᱟ᱾ ᱢᱟ ᱛᱚᱵᱮ ᱡᱚᱦᱟᱨ ᱜᱮ᱾